ᱡᱚᱦᱟᱨ ᱜᱮ ᱜᱟᱛᱮ ᱠᱚ, ᱪᱮᱫ ᱟᱯᱮ ᱦᱚᱸ ᱤᱱᱩᱢᱟᱨᱮᱥᱚᱱ ᱯᱷᱚᱨᱢ ᱯᱮ ᱧᱟᱢ ᱠᱮᱫᱟ? ᱟᱜᱟᱨ ᱵᱟᱯᱮ ᱧᱟᱢ ᱠᱟᱜ, ᱢᱮᱱᱠᱷᱟᱱ ᱵᱚᱦᱚᱛ ᱡᱚᱞᱫ ᱟᱯᱮ ᱨᱮᱱ ᱡᱟᱦᱟᱸ BLO ᱢᱮᱱᱟᱭᱟ, ᱡᱟᱦᱟᱸ ᱫᱚ ᱵᱩᱛᱷ ᱞᱮᱵᱮᱞ ᱚᱯᱷᱤᱥᱟᱨ ᱵᱚᱱ ᱢᱮᱛᱟᱣ ᱠᱚ ᱠᱟᱱᱟ, ᱩᱱᱤ ᱟᱯᱮ ᱞᱟᱹᱜᱤᱫ ᱯᱷᱚᱨᱢ ᱞᱟᱹᱭ ᱠᱟᱛᱮ ᱡᱟᱹᱨᱩᱲ ᱮ ᱦᱤᱡᱩᱜᱼᱟ᱾ ᱞᱮᱠᱤᱱ ᱜᱟᱛᱮ ᱠᱚ, ᱥᱟᱱᱟᱢ ᱠᱷᱚᱱ ᱢᱟᱨᱟᱝ ᱠᱟᱛᱷᱟ ᱫᱚ ᱠᱟᱱᱟ ᱠᱤ ᱱᱚᱣᱟ ᱡᱟᱦᱟᱸ ᱤᱱᱩᱢᱟᱨᱮᱥᱚᱱ ᱯᱷᱚᱨᱢ ᱢᱮᱱᱟᱜᱼᱟ, ᱱᱚᱣᱟ ᱛᱮ ᱪᱮᱫ ᱞᱮᱠᱟ ᱥᱟᱹᱦᱤ ᱥᱟᱹᱦᱤ ᱵᱚᱱ ᱯᱮᱨᱮᱜᱟ? ᱟᱜᱟᱨ ᱡᱟᱦᱟᱸᱭ ᱦᱚᱲ ᱵᱟᱭ ᱯᱮᱨᱮᱡ ᱫᱟᱲᱮᱭᱟᱫᱟ, ᱢᱮᱱᱠᱷᱟᱱ ᱪᱮᱫ ᱦᱩᱭᱩᱜᱼᱟ ᱩᱱᱤ ᱥᱟᱶᱛᱮ? ᱪᱮᱫ ᱥᱟᱹᱨᱤᱜᱮ ᱨᱟᱥᱚᱱ ᱠᱟᱨᱰ ᱟᱨ ᱟᱫᱷᱟᱨ ᱠᱟᱨᱰ ᱥᱮ ᱵᱷᱳᱴᱟᱨ ID card ᱠᱷᱚᱱ ᱧᱩᱛᱩᱢ ᱩᱱᱤᱭᱟᱜ ᱠᱟᱴᱟᱜ ᱛᱟᱭᱟ? ᱡᱚᱛᱚᱣᱟᱜ ᱡᱟᱱᱠᱟᱨᱤ ᱢᱮᱱᱟᱜᱼᱟ ᱛᱮᱦᱮᱧᱟᱜ ᱱᱚᱣᱟ ᱵᱷᱤᱰᱤᱭᱳ ᱨᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮ ᱵᱟᱱᱟ ᱦᱚᱲ ᱯᱮ ᱛᱟᱦᱮᱱ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ SIR, ᱡᱟᱦᱟᱸ ᱫᱚᱵᱚᱱ ᱢᱮᱛᱟᱜ ᱠᱟᱱᱟ ᱥᱯᱮᱥᱟᱞ ᱤᱱᱴᱮᱱᱥᱤᱵᱷ ᱨᱤᱵᱷᱤᱡᱚᱱ, ᱡᱟᱦᱟᱸ ᱫᱚᱵᱚᱱ ᱢᱮᱱ ᱫᱟᱲᱮᱭᱟᱜᱼᱟ ᱠᱤ ᱡᱟᱦᱟᱸ ᱵᱷᱳᱴᱟᱨ ᱞᱤᱥᱴ ᱢᱮᱱᱟᱜᱼᱟ, ᱱᱚᱣᱟ ᱨᱮᱱᱟᱜ ᱥᱩᱫᱷᱤᱠᱚᱨᱚᱱ ᱪᱟᱞᱟᱜ ᱠᱟᱱᱟ᱾ ᱟᱨ 2003 ᱨᱮ ᱡᱟᱦᱟᱸ SIR ᱦᱩᱭ ᱞᱮᱱᱟ, ᱚᱱᱟ ᱫᱚ ᱥᱟᱱᱟᱢ ᱠᱷᱚᱱ ᱵᱮᱥᱴ, ᱢᱚᱛᱞᱚᱵ, ᱨᱤᱵᱷᱤᱡᱚᱱ ᱠᱚ ᱢᱮᱛᱟᱜ ᱠᱟᱱᱟ᱾ ᱟᱨ ᱚᱱᱟ ᱠᱮ ᱚᱱᱩᱥᱟᱨ ᱜᱮ ᱱᱤᱛᱚᱜ ᱡᱟᱦᱟᱸ 2026 ᱪᱟᱞᱟᱜ ᱠᱟᱱᱟ, ᱱᱚᱣᱟ ᱨᱮᱦᱚᱸ SIR ᱦᱩᱭᱩᱜᱼᱟ, ᱢᱮᱱ ᱫᱟᱲᱮᱭᱟᱜᱼᱟ ᱵᱚᱱ ᱥᱯᱮᱥᱟᱞ ᱤᱱᱴᱮᱱᱥᱤᱵᱷ ᱨᱤᱵᱷᱤᱡᱚᱱ ᱦᱩᱭᱩᱜᱼᱟ᱾ ᱟᱨ ᱱᱚᱣᱟ ᱨᱮᱫᱚ ᱚᱱᱠᱟᱱᱟᱜ ᱨᱤᱵᱷᱤᱡᱚᱱ ᱠᱟᱱᱟ ᱡᱟᱦᱟᱸᱛᱮ ᱯᱷᱟᱨᱡᱤ ᱵᱷᱳᱴᱟᱨᱥ ᱡᱟᱦᱟᱸᱭ ᱢᱮᱱᱟᱜ ᱠᱚᱣᱟ, ᱩᱱᱠᱩ ᱵᱷᱳᱴᱟᱨ ᱞᱤᱥᱴ ᱠᱷᱚᱱ ᱠᱚ ᱚᱪᱚᱜᱼᱟ᱾ ᱡᱟᱦᱟᱸᱭ ᱠᱚ ᱜᱚᱡ ᱪᱩᱠᱟᱹᱣ ᱠᱟᱱᱟ, ᱡᱟᱦᱟᱸᱭ ᱵᱟᱹᱱᱩᱜ ᱠᱚᱣᱟ, ᱥᱮ ᱡᱟᱦᱟᱸᱭ ᱮᱴᱟᱜ ᱨᱮᱠᱚ ᱥᱤᱯᱷᱴ ᱪᱩᱠᱟᱹᱣ ᱠᱟᱱᱟ, ᱩᱱᱠᱩᱣᱟᱜ ᱡᱟᱦᱟᱸ ᱵᱷᱳᱴᱟᱨ ᱞᱤᱥᱴ ᱠᱷᱚᱱ ᱧᱩᱛᱩᱢ ᱫᱚ ᱚᱪᱚᱜᱚᱜᱼᱟ᱾ ᱡᱮᱭᱥᱮ ᱠᱤ ᱢᱟᱱ ᱞᱮᱛᱮ ᱢᱤᱫᱴᱮᱡ ᱠᱩᱲᱤ ᱜᱤᱫᱽᱨᱟᱹ ᱡᱟᱵ ᱩᱱᱤᱭᱟᱜ ᱵᱟᱯᱞᱟ ᱦᱩᱭᱱᱟ 18 ᱥᱟᱞ ᱠᱮ ᱵᱟᱫ, ᱛᱚ ᱩᱱᱤ ᱫᱚ ᱮᱴᱟᱜ ᱨᱮ ᱪᱟᱞᱟᱣ ᱮᱱᱟ, ᱟᱨ ᱮᱴᱟᱜ ᱨᱮ ᱪᱟᱞᱟᱣ ᱠᱟᱛᱮ ᱚᱸᱰᱮ ᱩᱱᱤᱭᱟᱜ ᱵᱷᱳᱴᱟᱨ ID card ᱵᱮᱱᱟᱣ ᱮᱱᱟ, ᱵᱷᱳᱴᱟᱨ ᱞᱤᱥᱴ ᱨᱮ ᱧᱩᱛᱩᱢ ᱪᱟᱲᱦᱟᱣ ᱮᱱᱟ᱾ ᱛᱚ ᱚᱱᱠᱟᱱ ᱥᱚᱢᱚᱭ ᱨᱮᱫᱚ ᱡᱟᱦᱟᱸ ᱵᱟᱨᱭᱟ ᱡᱟᱭᱜᱟ ᱨᱮ ᱤᱱᱩᱢᱟᱨᱮᱥᱚᱱ ᱯᱷᱚᱨᱢ ᱩᱱᱤᱭᱟᱜ ᱫᱚ ᱦᱤᱡᱩᱜᱼᱟ, ᱟᱜᱟᱨ ᱢᱟᱱ ᱞᱮᱛᱮ ᱡᱟᱦᱟᱸᱭᱟᱜ ᱟᱭᱟᱜ ᱚᱲᱟᱜ ᱠᱟᱱᱟ, ᱚᱸᱰᱮ ᱦᱚᱸ ᱩᱱᱤᱭᱟᱜ ᱡᱟᱦᱟᱸ ᱤᱱᱩᱢᱟᱨᱮᱥᱚᱱ ᱯᱷᱚᱨᱢ ᱦᱮᱡ ᱫᱟᱲᱮᱭᱟᱜᱼᱟ, ᱟᱨ ᱡᱟᱦᱟᱸ ᱨᱮ ᱟᱭᱟᱜ ᱡᱟᱶᱟᱭ ᱚᱲᱟᱜ ᱠᱟᱱᱟ, ᱚᱸᱰᱮ ᱦᱚᱸ ᱩᱱᱤᱭᱟᱜ ᱤᱱᱩᱢᱟᱨᱮᱥᱚᱱ ᱯᱷᱚᱨᱢ ᱦᱮᱡ ᱫᱟᱲᱮᱭᱟᱜᱼᱟ᱾ ᱟᱜᱟᱨ ᱱᱚᱣᱟ ᱠᱤᱱ ᱡᱟᱭᱜᱟ ᱨᱮ, ᱵᱟᱱᱟᱨ ᱡᱟᱭᱜᱟ ᱨᱮ ᱩᱱᱤ ᱢᱮᱱᱟᱭᱟ, ᱢᱮᱱᱠᱷᱟᱱ ᱫᱚ ᱢᱤᱫᱴᱮᱡ ᱡᱟᱭᱜᱟ ᱨᱮᱭᱟᱜ, ᱡᱟᱦᱟᱸ ᱫᱚ ᱟᱡ ᱱᱤᱛᱚᱜ ᱡᱟᱶᱟᱭ ᱚᱲᱟᱜ ᱨᱮᱱᱟᱜ ᱤᱱᱩᱢᱟᱨᱮᱥᱚᱱ ᱯᱷᱚᱨᱢ ᱮ ᱯᱮᱨᱮᱜᱟ, ᱟᱨ ᱱᱚᱰᱮᱱᱟᱜ ᱯᱷᱚᱨᱢ ᱵᱟᱭ ᱯᱮᱨᱮᱜᱟ, ᱚᱴᱳᱢᱮᱴᱤᱠ ᱱᱚᱣᱟ ᱫᱚ ᱱᱚᱰᱮᱱᱟᱜ ᱠᱷᱚᱡ ᱵᱷᱳᱴᱟᱨ ᱞᱤᱥᱴ ᱠᱷᱚᱱ ᱧᱩᱛᱩᱢ ᱫᱚ ᱠᱟᱴᱟᱜ ᱛᱟᱭᱟ᱾ ᱛᱚ ᱫᱮᱞᱟ ᱵᱚᱱ ᱵᱟᱲᱟᱭᱟ ᱠᱤ ᱱᱚᱣᱟ ᱡᱟᱦᱟᱸ ᱯᱷᱚᱨᱢ ᱢᱮᱱᱟᱜᱼᱟ, ᱪᱮᱫ ᱪᱮᱫ ᱱᱚᱣᱟ ᱯᱷᱚᱨᱢ ᱨᱮ ᱡᱟᱹᱨᱩᱲ ᱯᱟᱲᱟᱣ ᱵᱚᱱᱟ, ᱱᱚᱣᱟ ᱯᱷᱚᱨᱢ ᱯᱮᱨᱮᱡ ᱞᱟᱹᱜᱤᱫ ᱛᱮ ᱥᱟᱹᱦᱤ ᱛᱟᱹᱨᱤᱠᱟ ᱛᱮ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱟᱜᱟᱨ ᱡᱟᱦᱟᱸᱭ BLO, ᱡᱟᱦᱟᱸ ᱫᱚᱵᱚᱱ ᱢᱮᱛᱟ ᱠᱚ ᱠᱟᱱᱟ ᱵᱩᱛᱷ ᱞᱮᱵᱮᱞ ᱚᱯᱷᱤᱥᱟᱨ, ᱟᱜᱟᱨ ᱟᱯᱮ ᱴᱷᱮᱱ ᱢᱤᱫᱴᱮᱡ ᱯᱷᱚᱨᱢ ᱜᱮᱠᱚ ᱮᱢ ᱠᱟᱜ ᱯᱮᱭᱟ, ᱛᱚ ᱥᱟᱱᱟᱢ ᱠᱷᱚᱱ ᱞᱟᱦᱟ ᱨᱮ ᱟᱯᱮ ᱪᱮᱫ ᱯᱮ ᱪᱤᱠᱟ ᱫᱟᱲᱮᱭᱟᱜᱼᱟ? ᱱᱚᱣᱟ ᱯᱷᱚᱨᱢ ᱨᱮᱱᱟᱜ ᱡᱮᱨᱚᱠᱥ ᱛᱟᱵᱚᱱ ᱯᱮ, ᱰᱚᱵᱚᱞ ᱠᱚᱯᱤ ᱡᱮᱨᱚᱠᱥ ᱠᱟᱛᱮ ᱵᱟᱱᱟᱨ ᱯᱷᱚᱨᱢ ᱥᱟᱹᱦᱤ ᱥᱟᱹᱦᱤ ᱯᱮᱨᱮᱡ ᱠᱟᱛᱮ BLO ᱡᱟᱦᱟᱸ ᱟᱯᱮ ᱨᱮᱱ ᱢᱮᱱᱟᱭᱟ, ᱩᱱᱤ ᱴᱷᱮᱱ ᱪᱟᱞᱟᱣ ᱠᱟᱛᱮ ᱥᱟᱭᱤᱱ ᱢᱚᱦᱚᱨ ᱠᱟᱛᱮ ᱟᱯᱮ ᱢᱤᱫᱴᱮᱡ ᱯᱟᱹᱨᱪᱤ ᱫᱚ ᱟᱯᱮ ᱴᱷᱮᱱ ᱯᱮ ᱫᱚᱦᱚᱭᱟ ᱟᱨ ᱢᱤᱫᱴᱮᱡ ᱫᱚ BLO ᱯᱮ ᱡᱟᱢᱟᱣᱟᱭᱟ᱾ ᱛᱚ ᱫᱮᱞᱟ ᱵᱚᱱ ᱵᱟᱲᱟᱭᱟ ᱠᱤ ᱱᱚᱣᱟ ᱯᱷᱚᱨᱢ ᱯᱮᱨᱮᱡ ᱨᱮ ᱪᱮᱫ ᱪᱮᱫ ᱞᱟᱜᱟᱜ ᱠᱟᱱᱟ᱾ ᱥᱟᱱᱟᱢ ᱠᱷᱚᱱ ᱞᱟᱦᱟ ᱨᱮ 2003 ᱨᱮ ᱡᱟᱦᱟᱸ ᱞᱤᱥᱴ ᱵᱮᱱᱟᱣ ᱞᱮᱱᱟ, SIR ᱦᱩᱭ ᱞᱮᱱᱟ, ᱚᱱᱟ ᱨᱮᱱᱟᱜ ᱞᱤᱥᱴ ᱪᱟᱹᱦᱤ ᱜᱚ ᱵᱟᱵᱟᱣᱟᱜ᱾ ᱟᱜᱟᱨ ᱟᱵᱚᱣᱟᱜ ᱧᱩᱛᱩᱢ ᱵᱟᱹᱱᱩᱜᱼᱟ, ᱟᱯᱱᱟᱨᱟᱜ ᱧᱩᱛᱩᱢ ᱵᱟᱹᱱᱩᱜᱼᱟ, ᱢᱮᱱᱠᱷᱟᱱ ᱜᱚ ᱵᱟᱵᱟᱣᱟᱜ ᱪᱟᱹᱦᱤ᱾ ᱟᱨ ᱜᱚ ᱵᱟᱵᱟᱣᱟᱜ ᱟᱜᱟᱨ ᱵᱟᱹᱱᱩᱜᱼᱟ, ᱢᱮᱱᱠᱷᱟᱱ ᱛᱚ ᱡᱟᱦᱟᱸ ᱜᱚ ᱵᱟᱵᱟ ᱛᱟᱠᱚᱣᱟᱜ ᱩᱢᱨ ᱡᱮ ᱢᱮᱱᱟᱜᱼᱟ, ᱟᱜᱟᱨ 41 ᱯᱞᱟᱥ ᱢᱮᱱᱟᱜᱼᱟ, ᱢᱮᱱ ᱫᱟᱲᱮᱭᱟᱜᱼᱟ ᱵᱚᱱ 40 ᱥᱟᱞ ᱠᱷᱚᱱ ᱡᱟᱹᱥᱛᱤ ᱢᱮᱱᱟᱜᱼᱟ, ᱭᱟᱱᱤ 1987 ᱠᱷᱚᱱ ᱞᱟᱦᱟ ᱨᱮ ᱩᱱᱠᱩᱣᱟᱜ ᱡᱟᱱᱟᱢ ᱦᱩᱭ ᱠᱟᱱᱟ, ᱛᱚ ᱩᱱᱠᱩᱣᱟᱜ ᱫᱚ 2003 ᱨᱮ ᱡᱟᱹᱨᱩᱲ ᱢᱮᱱᱟᱜᱼᱟ᱾ ᱟᱜᱟᱨ 1987 ᱠᱷᱚᱱ ᱞᱮ ᱠᱟᱛᱮ 2004 ᱠᱮ ᱵᱤᱪ ᱟᱜᱟᱨ ᱡᱟᱦᱟᱸᱭᱟᱜ ᱡᱟᱱᱟᱢ ᱦᱩᱭ ᱠᱟᱱᱟ, ᱛᱚ ᱩᱱᱠᱩ ᱫᱚ ᱡᱟᱦᱟᱸ ᱟᱡ ᱨᱮᱱ ᱡᱟᱦᱟᱸ ᱜᱚ ᱵᱟᱵᱟ ᱢᱮᱱᱟᱭᱟ, ᱩᱱᱤᱭᱟᱜ ᱡᱟᱦᱟᱸ ᱤᱯᱤᱠ ᱱᱟᱢᱵᱟᱨ, ᱡᱟᱦᱟᱸ ᱵᱚᱱ ᱢᱮᱱ ᱫᱟᱲᱮᱭᱟᱜᱼᱟ ᱜᱟᱛᱮ ᱠᱚ, 2003 ᱨᱮ ᱡᱟᱦᱟᱸ SIR ᱦᱩᱭ ᱞᱮᱱᱟ, ᱚᱱᱟ ᱱᱟᱢᱵᱟᱨ ᱛᱮᱜᱮ ᱩᱱᱤᱭᱟᱜ ᱠᱟᱢ ᱫᱚ ᱪᱟᱞᱟᱜᱼᱟ᱾ ᱩᱱᱤᱭᱟᱜ ᱵᱷᱳᱴᱟᱨ ᱠᱟᱨᱰ, ᱩᱱᱤᱭᱟᱜ ᱟᱫᱷᱟᱨ ᱠᱟᱨᱰ ᱛᱮᱜᱮ ᱩᱱᱤᱭᱟᱜ ᱠᱟᱢ ᱫᱚ ᱡᱟᱦᱟᱸ ᱪᱟᱞᱟᱜᱼᱟ, ᱡᱟᱦᱟᱸᱭ 2087 ᱠᱷᱚᱱ ᱞᱮ ᱠᱟᱛᱮ 2004 ᱛᱟᱠ ᱡᱟᱦᱟᱸᱭ ᱡᱟᱱᱟᱢ ᱦᱩᱭ ᱠᱟᱱᱟ᱾ ᱟᱜᱟᱨ 2000, ᱢᱚᱛᱞᱚᱵ 4 ᱠᱷᱚᱱ ᱞᱮ ᱠᱟᱛᱮ, 2004 ᱠᱮ ᱵᱟᱫ ᱡᱟᱦᱟᱸᱭ ᱟᱜᱟᱨ ᱡᱟᱱᱟᱢ ᱠᱟᱱᱟ, ᱢᱮᱱᱠᱷᱟᱱ ᱛᱚ ᱩᱱᱤᱭᱟᱜ ᱡᱟᱦᱟᱸ ᱮᱱᱩᱢᱟᱨᱮᱥᱚᱱ ᱯᱷᱚᱨᱢ ᱨᱮᱫᱚ ᱟᱡ ᱨᱮᱱ ᱜᱚ ᱵᱟᱵᱟ ᱛᱟᱹᱠᱤᱱᱟᱜ ᱵᱟᱱᱟ ᱦᱚᱲᱟᱜ ᱟᱫᱷᱟᱨ ᱠᱟᱨᱰ ᱟᱨ ᱵᱚᱱ ᱢᱮᱱ ᱫᱟᱲᱮᱭᱟᱜᱼᱟ ᱡᱟᱦᱟᱸ ᱵᱷᱳᱴᱟᱨ ᱠᱟᱨᱰ, ᱭᱟᱱᱤ ᱤᱯᱤᱠ ᱱᱟᱢᱵᱟᱨ ᱨᱮᱱᱟᱜ ᱡᱚᱨᱩᱨᱟᱛ ᱯᱟᱲᱟᱜ ᱠᱟᱱᱟ᱾ ᱛᱚ ᱥᱟᱱᱟᱢ ᱠᱷᱚᱱ ᱞᱟᱦᱟ ᱨᱮᱫᱚ ᱡᱟᱦᱟᱸᱭ ᱠᱟᱱᱟᱭ ᱵᱷᱳᱴᱟᱨᱥ, ᱡᱟᱦᱟᱸᱭᱟᱜ ᱯᱷᱚᱨᱢ ᱮᱢ ᱯᱮᱨᱮᱡ ᱮᱫᱟ, ᱚᱱᱟ ᱯᱷᱚᱨᱢ ᱠᱮ ᱵᱟᱜᱟᱞ ᱨᱮ ᱢᱤᱫᱴᱮᱡ ᱯᱷᱳᱴᱳ ᱢᱮᱱᱟᱜ ᱠᱚᱛᱟᱭᱟ᱾ ᱚᱱᱟ ᱯᱷᱳᱴᱳ ᱠᱮ ᱵᱟᱜᱟᱞ ᱨᱮ ᱟᱨ ᱢᱤᱫᱴᱮᱡ ᱯᱷᱳᱴᱳ ᱨᱮᱱᱟᱜ ᱠᱚᱞᱚᱢ ᱢᱮᱱᱟᱜᱼᱟ, ᱡᱟᱦᱟᱸ ᱫᱚ ᱨᱤᱥᱮᱱᱴ ᱯᱷᱳᱴᱳᱭ ᱠᱷᱚᱡᱚᱜ ᱠᱟᱱᱟ᱾ ᱨᱤᱥᱮᱱᱴ ᱯᱷᱳᱴᱳ ᱢᱚᱛᱞᱚᱵ ᱚᱱᱠᱟᱱᱟᱜ ᱯᱷᱳᱴᱳ ᱡᱟᱦᱟᱸ ᱫᱚ ᱱᱮᱛᱟᱨ ᱵᱚᱱ ᱠᱷᱤᱪᱟᱹᱣ ᱟᱠᱟᱫ, ᱞᱟᱦᱟ ᱢᱟᱨᱮᱱᱟᱜ ᱯᱷᱳᱴᱳ ᱵᱟᱝ ᱦᱩᱭᱩᱜ ᱪᱟᱹᱦᱤ᱾ ᱚᱸᱰᱮ ᱚᱱᱟ ᱯᱷᱳᱴᱳ ᱵᱚᱱ ᱪᱤᱯᱠᱟᱹᱣᱟ ᱟᱨ ᱚᱱᱟ ᱯᱷᱳᱴᱳ ᱠᱟᱛᱮ ᱵᱟᱫ ᱚᱱᱟ ᱞᱟᱛᱟᱨ ᱥᱟᱭᱤᱰ ᱟᱜᱟᱨ ᱵᱚᱱ ᱦᱤᱡᱩᱜ ᱠᱟᱱᱟ, ᱢᱮᱱᱠᱷᱟᱱ ᱟᱜᱟᱨ ᱡᱟᱦᱟᱸᱭᱟᱜ ᱩᱢᱨ 41 ᱯᱞᱟᱥ ᱢᱮᱱᱟᱜᱼᱟ, ᱢᱮᱱ ᱫᱟᱲᱮᱭᱟᱜᱼᱟ ᱵᱚᱱ 2003 ᱨᱮ ᱡᱟᱦᱟᱸᱭᱟᱜ ᱞᱤᱥᱴ ᱨᱮ ᱧᱩᱛᱩᱢ ᱢᱮᱱᱟᱜᱼᱟ, SIR list ᱨᱮ, ᱩᱱᱤ ᱞᱟᱹᱜᱤᱫ ᱫᱚ ᱱᱚᱣᱟ ᱥᱟᱭᱤᱰ ᱯᱷᱚᱨᱢ ᱵᱚᱱ ᱯᱮᱨᱮᱡᱟ᱾ ᱴᱷᱤᱠ ᱥᱮ? ᱟᱯᱮ ᱯᱮ ᱧᱮᱞ ᱧᱟᱢ ᱫᱟᱲᱮᱭᱟᱜ ᱠᱟᱱᱟ, ᱱᱚᱣᱟ ᱥᱟᱭᱤᱰ ᱯᱷᱚᱨᱢ ᱵᱚᱱ ᱯᱮᱨᱮᱡᱟ᱾ ᱟᱜᱟᱨ ᱡᱟᱦᱟᱸᱭ 2003 ᱨᱮᱱᱟᱜ SIR ᱨᱮ ᱵᱟᱹᱱᱩᱭᱟ, ᱢᱚᱛᱞᱚᱵ ᱩᱱᱤ ᱫᱚ ᱜᱚ ᱵᱟᱵᱟᱣᱟᱜ ᱵᱷᱳᱴᱟᱨ ᱠᱟᱨᱰ ᱛᱮ ᱯᱮᱨᱮᱡᱟᱭ, ᱛᱚ ᱩᱱᱤᱭᱟᱜ ᱫᱚ ᱱᱚᱣᱟ ᱥᱟᱶ ᱟᱵᱚ ᱯᱷᱚᱨᱢ ᱵᱚᱱ ᱧᱮᱞ ᱧᱟᱢ ᱫᱟᱲᱮᱭᱟᱜ ᱠᱟᱱᱟ, ᱱᱚᱣᱟ ᱥᱟᱶ ᱯᱷᱚᱨᱢ ᱵᱚᱱ ᱯᱮᱨᱮᱡᱟ᱾ ᱛᱚ ᱱᱚᱣᱟ ᱪᱤᱡᱽ ᱫᱷᱮᱭᱟᱱ ᱫᱚᱦᱚᱭ ᱛᱟᱵᱚᱱ ᱪᱮ᱾ ᱩᱥᱠᱮ ᱵᱟᱫ ᱞᱟᱛᱟᱨ ᱡᱟᱦᱟᱸ ᱢᱮᱱᱟᱜᱼᱟ, ᱞᱟᱛᱟᱨ ᱡᱟᱦᱟᱸ ᱯᱷᱚᱨᱢ ᱵᱚᱱ ᱪᱟᱞᱟᱜ ᱠᱟᱱᱟ, ᱡᱮᱭᱥᱮ ᱠᱤ ᱵᱷᱳᱴᱟᱨᱥᱟᱜ ᱧᱩᱛᱩᱢ, ᱩᱱᱤᱭᱟᱜ ᱤᱯᱤᱠ ᱱᱟᱢᱵᱟᱨ, ᱤᱯᱤᱠ ᱱᱟᱢᱵᱟᱨ ᱫᱚ ᱪᱮᱫ ᱦᱩᱭᱩᱜ ᱠᱟᱱᱟ? ᱟᱵᱚᱣᱟᱜ ᱡᱟᱦᱟᱸ ᱵᱷᱳᱴᱟᱨ ᱠᱟᱨᱰ ᱢᱮᱱᱟᱜᱼᱟ, ᱚᱸᱰᱮ ᱢᱤᱫᱴᱮᱱ ᱱᱟᱢᱵᱟᱨ ᱛᱟᱦᱮᱱ ᱠᱟᱱᱟ, ᱡᱮᱞᱮᱠᱟ ᱟᱫᱷᱟᱨ ᱨᱮ ᱱᱟᱢᱵᱟᱨ ᱛᱟᱦᱮᱱ ᱠᱟᱱᱟ, ᱛᱚ ᱚᱱᱟ ᱜᱮ ᱦᱩᱭᱩᱜ ᱠᱟᱱᱟ ᱤᱯᱤᱠ ᱱᱟᱢᱵᱟᱨ᱾ ᱩᱥᱠᱮ ᱵᱟᱫ ᱡᱟᱦᱟᱸ ᱵᱷᱳᱴᱟᱨ ᱨᱮ ᱛᱟᱦᱮᱱᱟ, ᱩᱱᱤᱭᱟᱜ ᱟᱭᱟᱜ ᱧᱩᱛᱩᱢ, ᱩᱱᱤ ᱨᱮᱱ ᱵᱟᱵᱟᱣᱟᱜ ᱧᱩᱛᱩᱢ, ᱩᱱᱤ ᱨᱮᱱ ᱡᱟᱦᱟᱸ ᱜᱚᱜᱚ ᱢᱮᱱᱟᱭ ᱩᱱᱤᱭᱟᱜ ᱧᱩᱛᱩᱢ, ᱵᱟᱱᱟ ᱦᱚᱲᱟᱜ ᱤᱯᱤᱠ ᱱᱟᱢᱵᱟᱨ ᱟᱨ ᱟᱫᱷᱟᱨ ᱱᱟᱢᱵᱟᱨ ᱨᱮᱱᱟᱜ ᱡᱚᱨᱩᱨᱟᱛ ᱪᱮᱫ ᱠᱟᱱᱟ᱾ ᱩᱥᱠᱮ ᱵᱟᱫ ᱜᱟᱛᱮ ᱠᱚ, ᱞᱟᱥᱴ ᱨᱮ ᱡᱟᱦᱟᱸ ᱢᱮᱱᱟᱜᱼᱟ, ᱚᱸᱰᱮ ᱫᱚ ᱟᱯᱱᱟᱨᱟᱜ ᱧᱩᱛᱩᱢ ᱛᱟᱦᱮᱱ ᱪᱟᱹᱦᱤ ᱟᱨ BLO ᱴᱷᱮᱱ ᱥᱟᱭᱤᱱ ᱠᱟᱛᱮ ᱱᱚᱣᱟ ᱯᱷᱚᱨᱢ ᱵᱚᱱ ᱡᱟᱢᱟᱭᱟ᱾ ᱟᱫᱚ ᱱᱤᱛᱚᱜ ᱫᱚ ᱟᱹᱰᱤ ᱢᱟᱨᱟᱝ ᱥᱟᱣᱟᱞ ᱠᱤ ᱡᱟᱦᱟᱸᱭ ᱨᱮᱱ ᱵᱟᱵᱟ, ᱢᱟᱱ ᱞᱮᱛᱮ ᱟᱵᱚᱨᱮᱱ ᱡᱟᱦᱟᱸ ᱵᱟᱵᱟ ᱛᱟᱠᱚ ᱢᱮᱱᱟᱜ ᱠᱚᱣᱟ ᱥᱮ ᱜᱚᱜᱚ ᱛᱟᱠᱚ ᱢᱮᱱᱟᱜ ᱠᱚᱣᱟ, ᱩᱱᱠᱩ ᱨᱮᱱ ᱵᱟᱵᱟ ᱛᱟᱠᱚᱣᱟᱜ ᱠᱳᱭ ᱵᱷᱤ ᱟᱭᱰᱤ ᱯᱨᱩᱯᱷ ᱥᱮ ᱰᱚᱠᱩᱢᱮᱱᱴ ᱥᱮ ᱵᱚᱱ ᱢᱮᱱ ᱫᱟᱲᱮᱭᱟᱜᱼᱟ ᱵᱷᱳᱴᱟᱨ ᱟᱭᱰᱤ ᱠᱟᱨᱰ ᱢᱟ ᱵᱟᱹᱱᱩᱜ, ᱩᱱᱠᱩ ᱟᱫᱷᱟᱨ ᱠᱟᱨᱰ ᱢᱟ ᱵᱟᱹᱱᱩᱜ, ᱛᱚ ᱪᱮᱫ ᱞᱮᱠᱟᱛᱮ ᱱᱚᱣᱟ ᱯᱷᱚᱨᱢ ᱠᱚ ᱯᱮᱨᱮᱡ ᱫᱟᱲᱮᱭᱟᱜᱼᱟ? ᱥᱟᱱᱟᱢ ᱠᱷᱚᱱ ᱞᱟᱦᱟ ᱨᱮ ᱟᱜᱟᱨ ᱵᱚᱱ ᱧᱮᱞᱟ ᱢᱮᱱᱠᱷᱟᱱ ᱵᱮᱥ ᱛᱟᱹᱨᱤᱠᱟ ᱛᱮ 2003 ᱨᱮ ᱜᱚᱜᱚ ᱛᱟᱠᱚᱣᱟᱜ ᱞᱤᱥᱴ ᱫᱚ ᱯᱟᱠᱠᱟ ᱢᱮᱱᱟᱜ ᱜᱮᱭᱟ᱾ ᱟᱵᱚᱨᱮᱱ ᱜᱚᱜᱚ ᱛᱟᱠᱚ ᱠᱷᱟᱥ ᱠᱟᱨ ᱩᱱᱠᱩ ᱫᱚ 41 ᱯᱞᱟᱥ ᱫᱚ ᱦᱩᱭᱩᱜ ᱠᱟᱱ ᱜᱮᱭᱟ ᱠᱚ, ᱛᱚ ᱩᱱᱠᱩ ᱫᱚ ᱟᱠᱚᱣᱟᱜ ᱡᱟᱦᱟᱸ 2003 ᱨᱮᱭᱟᱜ ᱞᱤᱥᱴ ᱢᱮᱱᱟᱜᱼᱟ ᱚᱱᱟ ᱛᱮᱜᱮ ᱠᱟᱢ ᱪᱟᱞᱟᱜ ᱛᱟᱠᱚᱣᱟ᱾ ᱞᱮᱠᱤᱱ ᱱᱚᱰᱮ ᱯᱷᱤᱨ ᱵᱷᱤ ᱩᱱᱠᱩ ᱨᱮᱱ ᱵᱟᱵᱟ ᱛᱟᱠᱚ, ᱩᱱᱠᱩ ᱨᱮᱱ ᱜᱚᱜᱚ ᱛᱟᱠᱚᱣᱟᱜ ᱤᱯᱤᱠ ᱱᱟᱢᱵᱟᱨ ᱮ ᱠᱷᱚᱡᱚᱜ ᱠᱟᱱᱟ᱾ ᱛᱚ ᱚᱸᱰᱮ ᱫᱚ ᱟᱯᱮ ᱥᱟᱭᱤᱰ ᱨᱮᱯᱮ ᱧᱮᱞ ᱛᱟᱵᱚᱱᱟ, ᱟᱹᱰᱤ ᱜᱚᱨ ᱛᱮ ᱱᱚᱣᱟ ᱥᱟᱭᱤᱰ ᱨᱮ ᱧᱮᱞ ᱛᱟᱵᱚᱱ ᱯᱮ, ᱡᱟᱦᱟᱸ ᱨᱮ ᱚᱞ ᱠᱟᱱᱟ ᱭᱟᱫᱤ ᱞᱟᱜᱩ ᱦᱳ ᱛᱳ, ᱭᱟᱫᱤ ᱩᱯᱞᱚᱵᱫᱷ ᱦᱳ ᱛᱳ, ᱢᱚᱛᱞᱚᱵ ᱢᱮᱱᱟᱜ ᱠᱷᱟᱱ ᱮᱢᱟᱭ ᱢᱮ, ᱟᱨ ᱵᱟᱹᱱᱩᱜ ᱠᱷᱟᱱ ᱡᱟᱹᱨᱩᱨᱟᱛ ᱵᱟᱹᱱᱩᱜᱼᱟ, ᱵᱟᱹᱱᱩᱜ ᱠᱷᱟᱱ ᱡᱟᱹᱨᱩᱨᱟᱛ ᱵᱟᱹᱱᱩᱜᱼᱟ᱾ ᱞᱮᱠᱤᱱ ᱥᱟᱱᱟᱢ ᱠᱷᱚᱱ ᱟᱹᱰᱤ ᱢᱟᱨᱟᱝ ᱴᱟᱥᱠ ᱛᱟᱦᱮᱱᱟ ᱟᱨᱦᱚᱸ ᱠᱤ ᱜᱚ ᱵᱟᱵᱟ ᱵᱟᱱᱟ ᱦᱚᱲᱟᱜ ᱫᱚ ᱚᱠᱟᱨᱮᱢ ᱧᱟᱢᱟ? ᱵᱟᱝ ᱵᱮᱱᱟᱣ ᱠᱟᱱᱟ᱾ ᱩᱱ ᱴᱟᱭᱤᱢ ᱨᱮ ᱦᱚᱲᱟᱜ ᱵᱷᱳᱴᱟᱨ ᱠᱟᱨᱰ ᱛᱟᱦᱮᱸ ᱞᱮᱱ ᱨᱮᱦᱚᱸ, ᱡᱟᱦᱟᱸᱭ ᱦᱚᱲ ᱠᱚ ᱟᱜᱟᱨ ᱠᱚ ᱢᱟᱱ ᱞᱮᱛᱮ ᱠᱚ ᱜᱚᱡᱚᱜ ᱠᱟᱱ ᱛᱟᱦᱮᱱᱟ, ᱩᱱᱠᱩᱣᱟᱜ ᱡᱚᱛᱚ ᱠᱟᱜᱚᱡᱽ ᱠᱚ ᱮᱢ ᱠᱟᱛᱮ ᱠᱚ ᱪᱟᱵᱟᱭᱮᱫ ᱛᱟᱠᱚ ᱛᱟᱦᱮᱱᱟ, ᱩᱱᱠᱩᱣᱟᱜ ᱪᱮᱫ ᱜᱮ ᱱᱤᱥᱟᱱᱤ ᱵᱟᱠᱚ ᱫᱚᱦᱚᱭᱮᱫ ᱛᱟᱦᱮᱱᱟ᱾ ᱟᱨ ᱚᱱᱟ ᱠᱟᱨᱚᱱ ᱛᱮᱦᱚᱸ ᱟᱭᱢᱟ ᱜᱟᱱ ᱡᱟᱭᱜᱟ ᱨᱮ ᱱᱚᱝᱠᱟ ᱪᱤᱡᱽ ᱦᱩᱭ ᱠᱟᱱᱟ᱾ ᱞᱮᱠᱤᱱ ᱚᱱᱟ ᱴᱟᱭᱤᱢ ᱨᱮ ᱵᱷᱳᱴᱟᱨ ᱠᱟᱨᱰ ᱛᱟᱦᱮᱸ ᱞᱮᱱᱟ ᱥᱮ ᱵᱟᱝ, ᱚᱱᱟ ᱦᱚᱸ ᱟᱵᱚ ᱵᱟᱵᱚᱱ ᱵᱟᱲᱟᱭ ᱫᱟᱲᱮᱭᱟᱜ ᱠᱮᱭᱟ᱾ ᱚᱱᱟᱛᱮ ᱱᱚᱰᱮ ᱥᱟᱯ ᱥᱟᱯ ᱚᱞ ᱠᱟᱱᱟ, ᱭᱟᱫᱤ ᱞᱟᱜᱩ ᱦᱳ ᱛᱟᱵᱷᱤ ᱫᱤᱡᱤᱭᱮ, ᱦᱟᱭ ᱛᱳ ᱛᱟᱵᱷᱤ ᱫᱤᱡᱤᱭᱮ, ᱩᱯᱞᱚᱵᱫᱷ ᱦᱟᱭ ᱛᱟᱵᱷᱤ ᱫᱤᱡᱤᱭᱮ, ᱟᱱᱭᱟᱛᱷᱟ ᱤᱥᱠᱳ ᱠᱷᱟᱞᱤ ᱪᱷᱳᱲ ᱫᱮᱱᱟ ᱦᱟᱭ᱾ ᱱᱚᱰᱮ ᱫᱚ ᱟᱵᱚ ᱠᱷᱟᱞᱤ ᱵᱚᱱ ᱟᱹᱭᱠᱟᱹᱣ ᱫᱟᱲᱮᱭᱟᱜᱼᱟ᱾ ᱩᱥᱠᱮ ᱵᱟᱫ ᱢᱮᱱ ᱨᱩᱯ ᱛᱮ ᱟᱜᱟᱨ ᱱᱚᱣᱟ ᱯᱷᱚᱨᱢ ᱠᱮ ᱵᱟᱨᱮ ᱛᱮᱵᱚᱱ ᱧᱮᱞ ᱠᱷᱟᱱ ᱫᱚ ᱴᱳᱴᱟᱞ ᱯᱮᱭᱟ ᱯᱩᱱᱭᱟ ᱪᱤᱡᱽ ᱨᱮᱱᱟᱜ ᱡᱟᱹᱨᱩᱲ ᱯᱟᱲᱟᱜ ᱠᱟᱱᱟ᱾ ᱜᱚᱜᱚ ᱵᱟᱵᱟᱣᱟᱜ ᱡᱟᱦᱟᱸ 2003 ᱨᱮᱱᱟᱜ ᱡᱟᱦᱟᱸ ᱵᱷᱳᱴᱟᱨ ᱞᱤᱥᱴ ᱵᱮᱱᱟᱣ ᱞᱮᱱᱟ, SIR ᱡᱟᱦᱟᱸ ᱦᱩᱭ ᱞᱮᱱᱟ, ᱚᱱᱟ ᱨᱮ ᱞᱤᱥᱴ ᱨᱮᱱᱟᱜ ᱧᱩᱛᱩᱢ ᱪᱟᱹᱦᱤ᱾ ᱩᱥᱠᱮ ᱵᱟᱫ ᱜᱚᱜᱚ ᱵᱟᱵᱟᱣᱟᱜ ᱟᱫᱷᱟᱨ ᱠᱟᱨᱰ ᱨᱮᱱᱟᱜ ᱟᱫᱷᱟᱨ ᱠᱟᱨᱰ ᱱᱟᱢᱵᱟᱨ ᱪᱟᱹᱦᱤ, ᱟᱨ ᱩᱱᱠᱩᱣᱟᱜ ᱡᱟᱦᱟᱸ ᱵᱷᱳᱴᱟᱨ ᱞᱤᱥᱴ ᱨᱮ ᱡᱟᱦᱟᱸ ᱱᱟᱢᱵᱟᱨ ᱢᱮᱱᱟᱜᱼᱟ, ᱤᱯᱤᱠ ᱱᱟᱢᱵᱟᱨ ᱡᱟᱦᱟᱸ ᱫᱚᱵᱚᱱ ᱢᱮᱛᱟᱜ ᱠᱟᱱᱟ, ᱚᱱᱟ ᱨᱮᱱᱟᱜ ᱡᱟᱹᱨᱩᱨᱟᱛ ᱪᱟᱹᱦᱤ᱾ ᱵᱟᱥ ᱱᱤᱱᱟᱹᱜ ᱜᱮ ᱡᱟᱹᱨᱩᱨᱟᱛ ᱢᱮᱱᱟᱜᱼᱟ, ᱟᱨ ᱥᱟᱹᱦᱤ ᱰᱷᱟᱝ ᱛᱮ ᱧᱮᱞ ᱧᱮᱞ ᱛᱮᱵᱚᱱ ᱯᱮᱨᱮᱜᱟ, ᱵᱟᱠᱤ ᱠᱳᱭ ᱫᱤᱠᱠᱟᱛ ᱵᱟᱝ ᱦᱩᱭᱩᱜᱼᱟ᱾ ᱞᱮᱠᱤᱱ ᱢᱤᱫᱴᱮᱡ ᱥᱳᱪᱱᱮ ᱣᱟᱞᱤ ᱵᱟᱛ ᱟᱨ ᱥᱚᱢᱡᱷᱱᱮ ᱣᱟᱞᱤ ᱵᱟᱛ ᱢᱮᱱᱟᱜᱼᱟ, ᱚᱱᱟ ᱫᱚ ᱱᱚᱣᱟ ᱠᱟᱱᱟ, ᱡᱟᱵ ᱵᱷᱤ ᱯᱷᱚᱨᱢ ᱟᱜᱟᱨ ᱟᱯᱮ ᱢᱤᱫᱴᱮᱡ ᱯᱮ ᱯᱮᱨᱮᱡ, ᱢᱤᱫᱴᱮᱡ ᱯᱮ ᱧᱟᱢ ᱠᱟᱜ, ᱛᱚ ᱵᱟᱨᱭᱟ ᱯᱷᱳᱴᱳ ᱠᱚᱯᱤ ᱯᱮ ᱟᱨ ᱵᱟᱱᱟᱨ ᱡᱮᱨᱚᱠᱥ ᱠᱟᱛᱮ, ᱢᱚᱛᱞᱚᱵ ᱵᱟᱱᱟᱨ ᱯᱷᱚᱨᱢ ᱯᱮᱨᱮᱡ ᱠᱟᱛᱮ ᱵᱟᱱᱟᱨ ᱨᱮ BLO ᱥᱟᱹᱦᱤ ᱦᱚᱪᱚᱭ ᱯᱮ᱾ ᱜᱟᱯᱟ ᱫᱤᱱ ᱟᱜᱟᱨ BLO ᱱᱚᱣᱟ ᱠᱟᱛᱷᱟᱭ ᱢᱮᱱᱟ ᱠᱤ ᱟᱢ ᱢᱟᱛᱚ ᱡᱟᱦᱟᱸ ᱞᱮᱠᱟᱛᱮ ᱡᱟᱦᱟᱸᱭᱟᱜ ᱧᱩᱛᱩᱢ ᱟᱜᱟᱨ ᱜᱟᱲᱵᱟᱲᱤ ᱛᱮ ᱠᱟᱴᱟᱣ ᱮᱱᱟ, ᱢᱮᱱᱠᱷᱟᱱ BLO ᱢᱮᱱᱟ ᱠᱤ ᱟᱢ ᱧᱩᱛᱩᱢ ᱜᱮ ᱥᱟᱭᱫ ᱵᱟᱢ ᱡᱟᱢᱟ ᱞᱮᱫᱟ, ᱟᱢ ᱯᱷᱚᱨᱢ ᱜᱮ ᱥᱟᱭᱫ ᱤᱱᱩᱢᱟᱨᱮᱥᱚᱱ ᱯᱷᱚᱨᱢ ᱵᱟᱢ ᱡᱟᱢᱟ ᱞᱮᱫᱟ, ᱛᱚ ᱩᱱᱨᱮ ᱟᱢ ᱴᱷᱮᱱ ᱢᱤᱫᱴᱮᱡ ᱯᱟᱹᱨᱪᱤ ᱛᱟᱦᱮᱱ ᱠᱷᱟᱱ ᱱᱚᱣᱟ ᱪᱤᱡᱮ ᱢᱮᱱ ᱛᱟᱣ ᱫᱟᱲᱮᱭᱟᱜᱼᱟ ᱠᱤ ᱱᱚᱜᱼᱚᱭ ᱤᱱᱩᱢᱟᱨᱮᱥᱚᱱ ᱯᱷᱚᱨᱢ ᱤᱧ ᱯᱮᱨᱮᱡ ᱞᱮᱫ ᱜᱮᱭᱟ, ᱟᱨ ᱟᱢ ᱫᱟᱣᱟᱢ ᱱᱚᱣᱟᱢ ᱴᱷᱚᱠᱟᱣ ᱫᱟᱲᱮᱭᱟᱜᱼᱟ ᱠᱤ ᱤᱧᱟᱹᱜ ᱤᱱᱩᱢᱟᱨᱮᱥᱚᱱ ᱯᱷᱚᱨᱢ ᱯᱮᱨᱮᱡ ᱠᱟᱛᱮ ᱦᱚᱸ ᱪᱤᱠᱟᱹᱛᱮ ᱱᱤᱱ ᱢᱟᱨᱟᱝ ᱢᱤᱥᱴᱮᱠ ᱦᱩᱭᱱᱟ, ᱪᱤᱠᱟᱹᱛᱮ ᱤᱧᱟᱹᱜ ᱵᱷᱳᱴᱟᱨ ᱞᱤᱥᱴ ᱠᱷᱚᱱ ᱧᱩᱛᱩᱢ ᱵᱟᱦᱟᱨ ᱮᱱᱟ, ᱪᱤᱠᱟᱹᱛᱮ ᱤᱧᱟᱹᱜ ᱵᱷᱳᱴᱟᱨ ID card ᱤᱧᱟᱹᱜ ᱵᱞᱚᱠ ᱮᱱᱟ, ᱪᱤᱠᱟᱹᱛᱮ ᱤᱧᱟᱹᱜ ᱨᱟᱥᱚᱱ ᱠᱟᱨᱰ ᱵᱞᱚᱠ ᱮᱱᱟ, ᱱᱚᱣᱟ ᱠᱚ ᱪᱤᱡᱽ ᱞᱟᱹᱭ ᱠᱟᱛᱮ ᱟᱢᱮᱢ ᱛᱟᱯᱟᱢ ᱫᱟᱲᱮᱭᱟᱜᱼᱟ᱾ ᱛᱚ ᱱᱚᱣᱟ ᱠᱟᱱ ᱜᱮᱭᱟ ᱜᱟᱛᱮ ᱠᱚ ᱤᱱᱩᱢᱟᱨᱮᱥᱚᱱ ᱯᱷᱚᱨᱢ᱾ ᱟᱨ ᱢᱚᱡᱽ ᱛᱮ ᱯᱮᱨᱮᱡ ᱛᱟᱵᱚᱱ ᱯᱮ᱾ ᱟᱨ ᱱᱚᱣᱟ ᱫᱚ 30 ᱡᱩᱱ ᱠᱮ ᱵᱟᱫ, 1 ᱡᱩᱞᱟᱭ ᱠᱷᱚᱱ ᱞᱟᱹᱭ ᱠᱟᱛᱮ 29 ᱡᱩᱞᱟᱭ ᱛᱟᱠ ᱪᱟᱞᱟᱜᱼᱟ ᱱᱚᱣᱟ ᱫᱚ᱾ ᱟᱨ ᱱᱚᱣᱟ ᱠᱷᱚᱱ ᱞᱟᱦᱟᱨᱮ ᱟᱯᱮ ᱱᱚᱣᱟ ᱯᱷᱚᱨᱢ ᱯᱮᱨᱮᱡ ᱛᱟᱵᱚᱱ ᱯᱮ᱾ ᱱᱚᱣᱟ ᱯᱷᱚᱨᱢ ᱯᱮᱨᱮᱡ ᱵᱚᱦᱚᱛ ᱡᱚᱛᱚ ᱦᱚᱲ ᱞᱟᱹᱜᱤᱫ ᱡᱟᱹᱨᱩᱨᱤ ᱜᱮᱭᱟ᱾ ᱟᱜᱟᱨ ᱱᱚᱣᱟ ᱯᱷᱚᱨᱢ ᱵᱟᱵᱚᱱ ᱯᱮᱨᱮᱡ ᱮᱫᱟ, ᱢᱮᱱᱠᱷᱟᱱ ᱦᱤᱡᱩᱜ ᱠᱟᱱ ᱴᱟᱭᱤᱢ ᱨᱮ ᱟᱵᱚ ᱟᱹᱰᱤ ᱢᱟᱨᱟᱝ ᱫᱤᱠᱠᱟᱛ ᱨᱮᱵᱚᱱ ᱯᱟᱲᱟᱣ ᱫᱟᱲᱮᱭᱟᱜᱼᱟ᱾ ᱟᱵᱚᱣᱟᱜ ᱡᱟᱦᱟᱸ ᱵᱷᱳᱴᱟᱨ ID card ᱟᱵᱚᱣᱟᱜ ᱵᱞᱚᱠ ᱫᱟᱲᱮᱭᱟᱜᱼᱟ, ᱟᱵᱚᱣᱟᱜ ᱵᱷᱳᱴᱟᱨ ᱞᱤᱥᱴ ᱠᱷᱚᱱ ᱧᱩᱛᱩᱢ ᱚᱪᱚᱜ ᱮᱱᱟ, ᱢᱮᱱᱠᱷᱟᱱ ᱢᱤᱫ ᱫᱷᱟᱣ ᱛᱚ ᱱᱚᱣᱟ SIR ᱨᱮ ᱟᱜᱟᱨ ᱚᱪᱚᱜ ᱮᱱᱟ, ᱢᱮᱱᱠᱷᱟᱱ ᱛᱚ ᱦᱤᱡᱩᱜ ᱠᱟᱱ ᱴᱟᱭᱤᱢ ᱨᱮ ᱟᱵᱚ ᱟᱹᱰᱤ ᱢᱟᱨᱟᱝ ᱫᱤᱠᱠᱟᱛ ᱨᱮᱵᱚᱱ ᱯᱟᱲᱟᱣ ᱫᱟᱲᱮᱭᱟᱜᱼᱟ᱾ ᱵᱷᱳᱴᱟᱨ ᱞᱤᱥᱴ ᱨᱮ ᱧᱩᱛᱩᱢ ᱡᱚᱲᱟᱣ ᱟᱹᱰᱤ ᱢᱟᱨᱟᱝ ᱠᱟᱢ ᱟᱵᱚ ᱞᱟᱹᱜᱤᱫ ᱦᱩᱭ ᱫᱟᱲᱮᱭᱟᱜᱼᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ SIR form ᱪᱮᱫ ᱞᱮᱠᱟ ᱛᱮᱵᱚᱱ ᱯᱮᱨᱮᱡᱟ, ᱭᱟᱱᱤ ᱤᱱᱩᱢᱟᱨᱮᱥᱚᱱ ᱯᱷᱚᱨᱢ ᱪᱮᱫ ᱞᱮᱠᱟ ᱛᱮᱵᱚᱱ ᱯᱮᱨᱮᱡᱟ, ᱱᱚᱣᱟ ᱵᱟᱨᱮ ᱛᱮᱵᱚᱱ ᱵᱟᱲᱟᱭ ᱠᱮᱫᱟ᱾ ᱟᱨ ᱱᱚᱣᱟ ᱫᱚ ᱱᱤᱛᱚᱜ ᱡᱚᱛᱚ ᱦᱚᱲ ᱠᱚ ᱯᱮᱨᱮᱡ ᱮᱫᱟ᱾ ᱡᱮᱥᱮ ᱱᱚᱰᱮ ᱢᱤᱫᱴᱮᱱ ᱯᱷᱳᱴᱳ ᱯᱮ ᱧᱮᱞ ᱧᱟᱢ ᱫᱟᱲᱮᱭᱟᱜᱼᱟ, ᱟᱵᱚᱨᱮᱱ ᱢᱟᱱᱱᱤᱭᱚ ᱢᱩᱠᱷᱭᱚᱢᱚᱱᱛᱨᱤ ᱥᱨᱤ ᱦᱮᱢᱚᱱᱛ ᱥᱚᱨᱮᱱ ᱦᱚᱸ ᱤᱱᱩᱢᱟᱨᱮᱥᱚᱱ ᱯᱷᱚᱨᱢ ᱯᱮᱨᱮᱡ ᱠᱟᱛᱮ ᱡᱟᱢᱟ ᱪᱩᱠᱟᱹᱣ ᱠᱟᱜᱼᱟᱭ᱾ ᱟᱨ ᱟᱵᱚ ᱦᱚᱸ ᱡᱟᱢᱟ ᱨᱮᱱᱟᱜ ᱡᱚᱨᱩᱨᱚᱛ ᱢᱮᱱᱟᱜᱼᱟ, ᱟᱵᱚᱣᱟᱜ ᱦᱚᱸ ᱡᱟᱢᱟ ᱨᱮᱱᱟᱜ ᱡᱚᱨᱩᱨᱚᱛ ᱢᱮᱱᱟᱜᱼᱟ᱾ ᱦᱟᱨᱮᱠ ᱦᱚᱲ SIR ᱠᱷᱚᱱ ᱚᱠᱚᱭ ᱦᱚᱸ ᱟᱞᱚᱯᱮ ᱛᱟᱭᱚᱢᱚᱜ ᱛᱟᱵᱚᱱᱟ᱾ ᱱᱚᱣᱟ SIR ᱨᱮ ᱚᱠᱚᱭ ᱦᱚᱸ ᱟᱞᱚᱯᱮ ᱪᱷᱩᱴᱟᱹᱜ ᱛᱟᱵᱚᱱᱟ, ᱪᱮᱫᱟᱜ ᱥᱮ ᱱᱚᱣᱟ SIR ᱨᱮ ᱟᱜᱟᱨ ᱯᱮ ᱪᱷᱩᱴᱟᱹᱣ ᱮᱱᱟ, ᱢᱮᱱᱠᱷᱟᱱ ᱟᱹᱰᱤ ᱢᱟᱨᱟᱝ ᱫᱤᱠᱠᱟᱛ ᱨᱮ ᱟᱵᱚ ᱵᱚᱱ ᱯᱟᱲᱟᱣ ᱫᱟᱲᱮᱭᱟᱜᱼᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ SIR form ᱭᱟᱱᱤ ᱤᱱᱩᱢᱟᱨᱮᱥᱚᱱ ᱯᱷᱚᱨᱢ ᱠᱮ ᱵᱟᱨᱮ ᱛᱮ ᱟᱨ ᱱᱚᱣᱟ ᱠᱷᱚᱱ ᱨᱤᱞᱮᱴᱮᱰ ᱡᱟᱱᱠᱟᱨᱤ ᱠᱮ ᱵᱟᱨᱮ ᱛᱮ᱾ ᱛᱚ ᱢᱟ ᱮᱱᱠᱷᱟᱱ ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱟᱭᱢᱟ ᱟᱭᱢᱟ ᱥᱟᱨᱦᱟᱣ ᱛᱤᱦᱤᱧᱟᱜ ᱱᱚᱣᱟ ᱵᱷᱤᱰᱤᱭᱳ ᱨᱮ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱯᱮ ᱮᱢ ᱠᱮᱫᱟ, ᱚᱱᱟ ᱠᱷᱟᱹᱛᱤᱨ ᱛᱮ ᱤᱧ ᱛᱚᱨᱚᱯ ᱥᱮᱫ ᱠᱷᱚᱱ ᱡᱚᱦᱟᱨ᱾